ᱡᱚᱦᱟᱨ ᱜᱮ ᱥᱟᱱᱟᱢ ᱠᱚᱜᱮ, ᱟᱥᱚᱜ ᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱟᱨ ᱤᱧ ᱪᱮᱱᱮᱞ ᱯᱮ ᱥᱮᱴᱮᱨ ᱠᱟᱱ ᱠᱷᱟᱱ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱦᱚᱞᱟ ᱢᱟᱦᱫᱮᱨ ᱢᱤᱫᱴᱟᱝ ᱦᱳᱣᱟᱴᱥᱮᱯ ᱜᱨᱩᱯ ᱨᱮ, ᱢᱟᱱᱮ ᱤᱧ ᱟᱹᱰᱤ ᱫᱤᱱ ᱠᱷᱚᱱ ᱜᱮ ᱵᱚᱞᱚ ᱢᱤᱱᱟᱹᱧᱟ, ᱚᱱᱟ ᱨᱮᱠᱚ ᱮᱰ ᱠᱟᱫᱤᱧᱟ᱾ ᱛᱚ ᱚᱱᱟ ᱜᱨᱩᱯ ᱨᱤᱧ ᱧᱮᱞ ᱮᱫᱟ ᱡᱮ ᱠᱤᱪᱷᱩ ᱚᱥᱞᱤᱞ ᱵᱷᱤᱰᱤᱭᱳ ᱯᱳᱥᱴ ᱠᱟᱫᱟ ᱠᱚ, ᱟᱹᱰᱤ ᱨᱚᱠᱚᱢ ᱚᱥᱞᱤᱞ ᱵᱷᱤᱰᱤᱭᱳ ᱯᱳᱥᱴ ᱦᱮᱡ ᱠᱟᱱᱟ᱾ ᱟᱨ ᱚᱱᱟ ᱵᱟᱵᱚᱫ ᱛᱮ ᱠᱤᱪᱷᱩ ᱠᱟᱛᱷᱟᱧ ᱞᱟᱹᱭᱫᱟ, ᱟᱯᱮ ᱥᱟᱢᱟᱝ ᱨᱤᱧ ᱥᱚᱫᱚᱨ ᱮᱫᱟ᱾ ᱛᱚ ᱱᱚᱣᱟ ᱵᱷᱤᱰᱤᱭᱳᱥ ᱨᱮ ᱡᱟᱦᱟᱸ ᱡᱟᱦᱟᱸ ᱱᱟᱢᱵᱟᱨ ᱛᱟᱦᱮᱸ ᱠᱟᱱᱟ, ᱚᱱᱟ ᱱᱟᱢᱵᱟᱨ ᱫᱚ ᱠᱤᱱᱛᱩ ᱟᱵᱚ ᱫᱤᱥᱚᱢ ᱨᱮᱭᱟᱜ ᱱᱟᱢᱵᱟᱨ ᱵᱟᱝ ᱠᱟᱱᱟ᱾ ᱠᱤᱱᱛᱩ ᱟᱵᱚ ᱫᱤᱥᱚᱢ ᱨᱮᱭᱟᱜ ᱱᱟᱢᱵᱟᱨ ᱵᱟᱝ ᱠᱟᱱᱟ, ᱚᱠᱚᱭ ᱦᱚᱸ ᱠᱤᱱᱛᱩ ᱵᱟᱠᱚ ᱵᱟᱲᱟᱭᱟ᱾ ᱚᱱᱟ ᱜᱨᱩᱯ ᱨᱮ ᱩᱱᱤ ᱡᱟᱦᱟᱸᱭ ᱱᱟᱢᱵᱟᱨ ᱡᱟᱦᱟᱸᱭ ᱯᱳᱥᱴ ᱠᱟᱫᱟ, ᱩᱱᱤ ᱠᱚ ᱢᱮᱥᱮᱡᱽ ᱟᱭ ᱠᱟᱱᱟ, "ᱦᱩ ᱟᱨ ᱤᱭᱩ?" ᱟᱢ ᱫᱚᱢ ᱚᱠᱚᱭ ᱠᱟᱱᱟ? ᱟᱵᱟᱨ ᱵᱮᱝᱜᱚᱞᱤ ᱛᱮᱠᱚ, ᱡᱟᱦᱟᱸ ᱵᱮᱝᱜᱚᱞ ᱥᱴᱮᱴ ᱨᱮ, ᱵᱮᱝᱜᱚᱞ ᱥᱴᱮᱴ ᱨᱮᱱ ᱠᱤᱱᱛᱩ ᱵᱮᱝᱜᱚᱞᱤ ᱛᱮᱠᱚ ᱯᱳᱥᱴ ᱟᱭ ᱠᱟᱱᱟ, "ᱚᱠᱚᱭ ᱠᱟᱱᱟᱢ? ᱪᱮᱫ ᱞᱟᱹᱜᱤᱫ ᱮᱢ ᱯᱳᱥᱴ ᱫᱟ? ᱪᱮᱫ ᱠᱷᱟᱹᱛᱤᱨ ᱮᱢ ᱯᱳᱥᱴ ᱫᱟ? ᱱᱚᱣᱟ ᱫᱚ, ᱱᱚᱣᱟ ᱜᱨᱩᱯ ᱥᱮ ᱚᱱᱟ ᱞᱟᱹᱜᱤᱫ ᱫᱚ ᱵᱟᱝ ᱠᱟᱱᱟ᱾" ᱛᱚ ᱚᱱᱟ ᱠᱚ ᱢᱮᱛᱟᱭ ᱠᱟᱱᱟ, ᱠᱟᱨᱚᱱ ᱩᱱᱠᱩ ᱫᱚ ᱵᱟᱲᱟᱭ ᱜᱮ ᱵᱟᱠᱚ ᱵᱟᱲᱟᱭᱟ ᱡᱮ ᱱᱚᱣᱟ ᱫᱚ ᱵᱷᱟᱨᱚᱛ ᱫᱤᱥᱚᱢ ᱨᱮᱭᱟᱜ ᱱᱟᱢᱵᱟᱨ ᱵᱟᱝ ᱠᱟᱱᱟ, ᱚᱸᱰᱮ ᱠᱤᱱᱛᱩ ᱮᱴᱟᱜ ᱠᱤᱪᱷᱩ ᱥᱳᱭ ᱫᱟᱭ᱾ ᱛᱚ ᱯᱮᱦᱞᱮ ᱩᱱᱠᱩ ᱡᱟᱦᱟᱸᱧ ᱞᱟᱹᱭ ᱟᱯᱮ, ᱚᱱᱟ ᱠᱤᱪᱷᱩ ᱛᱟᱦᱮᱸ ᱠᱟᱱᱟ, ᱚᱱᱟ ᱢᱤᱫᱴᱟᱝ ᱥᱤᱠᱠᱷᱟᱧ ᱧᱟᱢ ᱠᱮᱫᱟ᱾ ᱯᱨᱚᱛᱷᱚᱢ ᱢᱤᱫᱴᱟᱝ ᱥᱤᱠᱠᱷᱟ ᱡᱟᱦᱟᱸᱧ ᱧᱟᱢ ᱠᱮᱫᱟ, ᱢᱟᱱᱮ ᱤᱧ ᱠᱷᱚᱵᱚᱨ ᱠᱚᱨᱮ, ᱦᱤᱱᱫᱤ ᱠᱷᱚᱵᱚᱨ ᱠᱟᱹᱴᱤᱡ ᱧᱮᱞ ᱜᱮᱭᱟ, ᱚᱸᱰᱮ ᱠᱷᱚᱱ ᱢᱤᱫᱴᱟᱝ ᱥᱤᱠᱠᱷᱟᱧ ᱧᱟᱢ ᱠᱮᱫᱟ, ᱚᱱᱟᱜᱮ ᱟᱯᱮ ᱴᱷᱮᱱ ᱥᱚᱫᱚᱨ ᱫᱟ᱾ ᱢᱟᱱᱮ ᱠᱮᱨᱟᱞᱟ ᱨᱟᱡᱽᱡᱚ ᱨᱮ ᱢᱤᱫᱴᱟᱝ ᱜᱷᱚᱴᱚᱱᱟ ᱜᱷᱚᱴᱟᱣ ᱠᱟᱱᱟ᱾ ᱠᱮᱨᱟᱞᱟ ᱚᱱᱠᱟ ᱜᱮ ᱢᱤᱫᱴᱟᱝ ᱦᱳᱣᱟᱴᱥᱮᱯ ᱜᱨᱩᱯ ᱠᱚ ᱵᱮᱱᱟᱣ ᱠᱟᱫᱟ, ᱟᱹᱰᱤ ᱦᱚᱲ ᱵᱮᱱᱟᱣ ᱠᱟᱛᱮ, ᱮᱰᱢᱤᱱ ᱢᱮᱱᱟᱭᱟ, ᱚᱱᱟ ᱥᱟᱶᱛᱮ ᱟᱹᱰᱤ ᱦᱚᱲᱮ ᱮᱰ ᱠᱟᱜ ᱠᱚᱣᱟᱭ᱾ ᱛᱚ ᱚᱱᱟ ᱜᱨᱩᱯᱥ ᱨᱮ ᱠᱤᱪᱷᱩ ᱦᱚᱲ ᱢᱟᱱᱮ ᱚᱥᱞᱤᱞ ᱵᱷᱤᱰᱤᱭᱳ ᱱᱟᱠᱤ ᱮᱰᱟᱞᱴ ᱵᱷᱤᱰᱤᱭᱳ ᱠᱚ ᱯᱳᱥᱴ ᱠᱟᱫᱟ᱾ ᱛᱚ ᱡᱟᱦᱟᱸᱭ ᱛᱤᱱᱟᱹᱜ ᱢᱟᱱᱚᱱᱤᱭᱚ ᱵᱮᱠᱛᱤ ᱦᱚᱲ ᱠᱚ ᱛᱟᱦᱮᱸ ᱠᱟᱱᱟ, ᱥᱚᱢᱢᱟᱱᱤᱭᱚ, ᱩᱱᱠᱩ ᱵᱟᱠᱚ ᱥᱟᱦᱟ ᱫᱟᱲᱮ ᱠᱟᱣᱫᱟ ᱟᱨ ᱠᱚ ᱠᱮᱥ ᱠᱮᱫᱟ᱾ ᱡᱟᱦᱟᱸᱭ ᱦᱳᱣᱟᱴᱥᱮᱯ ᱜᱨᱩᱯ ᱨᱮ ᱥᱮᱭᱟᱨ ᱞᱮᱫᱟᱭ, ᱩᱱᱤ ᱛᱚ ᱠᱮᱴᱮ ᱯᱚᱲᱮᱭᱮᱱᱟᱭ᱾ ᱮᱨᱯᱚᱨᱮ ᱡᱟᱦᱟᱸᱭ ᱯᱩᱞᱤᱥ ᱠᱚ ᱠᱮᱥ ᱠᱮᱫᱟ, ᱡᱮ ᱚᱠᱚᱭ ᱠᱚ ᱥᱟᱵᱮᱭᱟ, ᱛᱚ ᱡᱟᱦᱟᱸᱭ ᱜᱨᱩᱯ ᱨᱮᱱ ᱮᱰᱢᱤᱱ ᱠᱟᱱᱟᱭ, ᱩᱱᱤ ᱠᱚ ᱥᱟᱵ ᱠᱮᱫᱮᱭᱟ᱾ ᱩᱱᱤ ᱠᱚ ᱥᱟᱵ ᱠᱮᱫᱮᱭᱟ, ᱡᱮᱞ ᱠᱮᱫᱮᱭᱟ ᱠᱚ᱾ ᱮᱨᱯᱚᱨᱮ ᱠᱳᱨᱴ ᱨᱮ ᱠᱮᱥ ᱪᱟᱞᱟᱜ ᱠᱟᱱᱟ᱾ ᱠᱳᱨᱴ ᱨᱮ ᱡᱟᱦᱟᱸ ᱡᱟᱡᱽᱢᱮᱱᱴ ᱦᱮᱡ ᱮᱱᱟ, ᱩᱱᱤ ᱫᱚ ᱠᱤᱱᱛᱩ ᱩᱱᱤ ᱟᱹᱰᱤ ᱡᱳᱨᱮ ᱵᱟᱧᱪᱟᱣ ᱮᱱᱟ, ᱦᱳᱣᱟᱴᱥᱮᱯ ᱜᱨᱩᱯ ᱡᱟᱦᱟᱸᱭ ᱮᱰᱢᱤᱱ ᱠᱟᱱᱟᱭ, ᱩᱱᱤ ᱮᱭ ᱠᱟᱨᱚᱱ ᱛᱮ ᱵᱟᱧᱪᱟᱣ ᱮᱱᱟᱭ, ᱠᱟᱨᱚᱱ ᱦᱳᱣᱟᱴᱥᱮᱯ ᱥᱚᱢᱵᱚᱱᱫᱷᱮ ᱩᱱᱠᱩ ᱡᱟᱦᱟᱸ ᱵᱤᱪᱟᱹᱨ ᱠᱚ ᱮᱢ ᱠᱮᱫᱟ, ᱡᱟᱦᱟᱸ ᱡᱟᱡᱽᱢᱮᱱᱴ ᱦᱮᱡ ᱮᱱᱟ, ᱩᱱᱠᱩ ᱠᱚ ᱞᱟᱹᱭ ᱦᱚᱪᱚ ᱠᱮᱫᱟ ᱡᱮ ᱱᱩᱭ ᱫᱚ ᱦᱳᱣᱟᱴᱥᱮᱯ ᱜᱨᱩᱯ ᱨᱮᱱ ᱮᱰᱢᱤᱱ ᱠᱟᱱᱟᱭ, ᱟᱹᱰᱤ ᱦᱚᱲ ᱟᱛᱮ ᱱᱚᱣᱟ ᱜᱨᱩᱯ ᱥᱮ ᱵᱮᱱᱟᱣ ᱠᱟᱫᱟ ᱯᱟᱨᱥᱚᱱᱟᱞ ᱪᱮᱴᱤᱝ ᱞᱟᱹᱜᱤᱫ ᱛᱮ᱾ ᱯᱟᱨᱥᱚᱱᱟᱞ ᱪᱮᱴᱤᱝ ᱞᱟᱹᱜᱤᱫ ᱛᱮ ᱩᱱᱤ ᱡᱩᱫᱤ, ᱢᱟᱱᱮ, ᱡᱟᱦᱟᱸᱭ ᱱᱚᱣᱟ ᱨᱮ ᱯᱳᱥᱴ ᱠᱟᱫᱟ, ᱩᱱᱤ ᱫᱚ ᱠᱮᱴᱮ ᱯᱚᱲᱮ ᱠᱟᱱᱟ, ᱩᱱᱤ ᱫᱚ, ᱢᱟᱱᱮ, ᱩᱱᱤ ᱫᱳᱥᱤ ᱠᱟᱱᱟ, ᱱᱩᱭ ᱫᱚ ᱵᱟᱝ ᱠᱟᱱᱟ᱾ ᱱᱩᱭ ᱫᱚ ᱥᱤᱨᱯ ᱩᱱᱤ ᱵᱷᱤᱰᱤᱭᱳ ᱥᱮ ᱧᱮᱞ ᱫᱟᱲᱮᱭᱟᱫᱟᱭᱟ ᱥᱮ ᱚᱱᱟ ᱠᱷᱚᱡ ᱜᱨᱩᱯᱥ ᱠᱷᱚᱡ ᱨᱤᱢᱩᱵᱷ ᱫᱟᱲᱮᱭᱟᱜᱼᱟ, ᱚᱱᱟ ᱠᱷᱚᱡ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱪᱤᱠᱟᱹᱱᱟ ᱵᱷᱤᱰᱤᱭᱳ ᱯᱳᱥᱴ ᱫᱟ, ᱱᱩᱭ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱟᱨ ᱢᱤᱫ ᱫᱷᱟᱣ ᱵᱷᱤᱰᱤᱭᱳ ᱯᱳᱥᱴ ᱞᱮᱠᱷᱟᱡ, ᱢᱟᱱᱮ, ᱟᱢ ᱡᱩᱫᱤ ᱨᱤᱢᱩᱵᱷ ᱠᱮᱫᱟ, ᱨᱤᱢᱩᱵᱷ ᱠᱮᱫᱟ, ᱠᱤᱱᱛᱩ ᱟᱹᱰᱤ ᱦᱚᱲᱟᱜ ᱡᱟᱭᱜᱟ ᱨᱮ ᱠᱤᱱᱛᱩ ᱚᱱᱟ ᱫᱚ, ᱢᱟᱱᱮ, ᱡᱩᱫᱤ ᱠᱚ ᱧᱮᱞ ᱠᱟᱭ ᱜᱮᱭᱟ, ᱛᱟᱦᱚᱞᱮ ᱩᱱᱠᱩ ᱫᱚ ᱠᱤᱱᱛᱩ ᱢᱮᱥᱮᱡᱽ ᱫᱚ ᱠᱤᱱᱛᱩ ᱳᱯᱮᱱ ᱜᱮ ᱛᱟᱦᱮᱱᱟ᱾ ᱛᱚ ᱚᱱᱟ ᱠᱷᱟᱹᱛᱤᱨ ᱛᱮ ᱚᱱᱟᱜᱮ ᱱᱚᱣᱟ ᱡᱟᱦᱟᱸ ᱥᱤᱠᱠᱷᱟ ᱧᱟᱢ ᱠᱮᱫᱟ, ᱱᱚᱣᱟ ᱟᱯᱮ ᱥᱮᱭᱟᱨ ᱠᱮᱫᱟ᱾ ᱡᱟᱦᱟᱸ ᱛᱤᱱᱟᱹᱜ ᱜᱨᱩᱯ ᱨᱮᱱ ᱦᱚᱲ ᱢᱮᱱᱟᱜ ᱯᱮᱭᱟ, ᱢᱟᱱᱮ, ᱡᱟᱦᱟᱸ ᱛᱤᱱᱟᱹᱜ ᱜᱨᱩᱯ ᱥᱮ ᱱᱟᱣᱟ ᱱᱟᱣᱟ ᱢᱮᱢᱵᱟᱨ ᱥᱮ ᱮᱰ ᱢᱮᱱᱟᱜ ᱯᱮᱭᱟ, ᱩᱱᱠᱩ ᱱᱚᱣᱟ ᱜᱮ ᱢᱮᱛᱟ ᱠᱚᱣᱟ ᱡᱮ ᱢᱤᱫᱴᱟᱝ ᱜᱨᱩᱯ ᱨᱮᱭᱟᱜ ᱢᱤᱫᱴᱟᱝ ᱩᱫᱽᱫᱮᱥᱥᱚ ᱛᱟᱦᱮᱱᱟ᱾ ᱚᱱᱟ ᱡᱩᱫᱤ ᱠᱚ ᱟᱯᱮ ᱠᱚ ᱮᱰ ᱟᱠᱟᱫ ᱯᱮᱭᱟ, ᱚᱸᱰᱮ ᱫᱚ ᱚᱱᱟ ᱜᱨᱩᱯ ᱨᱮ ᱩᱫᱽᱫᱮᱥᱥᱚ ᱡᱚᱠᱷᱚᱡ ᱜᱮ ᱮᱰ ᱦᱤᱡᱩᱜᱼᱟ, ᱡᱚᱠᱷᱚᱡ ᱜᱨᱩᱯ ᱦᱮᱡ ᱟᱹᱫᱤᱧᱟ, ᱚᱱᱟ ᱨᱮᱜᱮ ᱯᱳᱭᱞᱳ ᱡᱟᱦᱟᱸ ᱪᱮᱛᱟᱱ ᱨᱮ ᱡᱟᱦᱟᱸ ᱰᱤᱥᱠᱞᱮᱢᱟᱨ ᱡᱟᱦᱟᱸ ᱠᱚ ᱞᱟᱹᱭᱟ, ᱢᱟᱱᱮ ᱚᱱᱟ ᱜᱨᱩᱯ ᱨᱮ ᱡᱟᱦᱟᱸ ᱩᱫᱽᱫᱮᱥᱥᱚ ᱠᱟᱱᱟ, ᱚᱱᱟ ᱠᱤᱱᱛᱩ ᱚᱞ ᱛᱟᱦᱮᱸ ᱠᱟᱱᱟ ᱡᱮ ᱱᱚᱣᱟ ᱱᱚᱣᱟ ᱯᱷᱚᱞᱳ ᱞᱟᱜᱟᱣ ᱢᱟ, ᱵᱟᱹᱲᱛᱤ ᱢᱮᱥᱮᱡᱽ ᱮᱢ ᱵᱟᱢ ᱧᱟᱢᱟ, ᱱᱚᱣᱟ ᱜᱨᱩᱯ ᱥᱚᱢᱵᱚᱱᱫᱷᱮ ᱜᱮ ᱟᱢ ᱵᱷᱤᱰᱤᱭᱳ ᱯᱳᱥᱴ ᱞᱟᱜᱟᱣ ᱢᱟ, ᱡᱩᱫᱤ ᱯᱳᱥᱴ ᱨᱮ ᱫᱟᱲᱮ ᱢᱮᱱᱟᱜ ᱛᱟᱢᱟ᱾ ᱛᱟᱦᱚᱞᱮ ᱚᱱᱟ ᱥᱚᱢᱵᱚᱱᱫᱷᱮ ᱤᱧ ᱫᱚ ᱵᱟᱹᱧ ᱫᱟᱲᱮᱭᱟᱫᱟ, ᱚᱱᱟ ᱜᱨᱩᱯ ᱥᱚᱢᱵᱚᱱᱫᱷᱮ, ᱢᱟᱱᱮ ᱥᱤᱨᱯ ᱧᱮᱞ ᱤᱫᱤᱭᱮᱫᱟᱹᱧ ᱟᱨ ᱢᱮᱥᱮᱡᱽ ᱠᱚᱦᱚᱸᱧ ᱯᱟᱲᱦᱟᱣ ᱛᱟᱠᱚᱣᱟ, ᱡᱚᱛᱚ ᱜᱤᱧ ᱯᱟᱲᱦᱟᱣ ᱛᱟᱠᱚᱣᱟ, ᱠᱤᱱᱛᱩ ᱤᱧ ᱫᱚ ᱱᱤᱡᱮᱛᱮ ᱚᱱᱟ ᱵᱷᱤᱰᱤᱭᱳᱥ ᱫᱚ ᱵᱟᱹᱧ ᱟᱯᱞᱳᱰ ᱜᱮᱭᱟ᱾ ᱠᱟᱨᱚᱱ ᱤᱧ ᱫᱚ ᱢᱤᱫᱴᱟᱝ ᱤᱭᱩᱴᱩᱵᱽ ᱪᱮᱱᱮᱞ ᱢᱮᱱᱟᱜ ᱛᱤᱧᱟᱹ, ᱚᱱᱟ ᱨᱮ ᱵᱷᱤᱰᱤᱭᱳ ᱠᱚᱧ ᱯᱳᱥᱴ ᱜᱮᱭᱟ, ᱛᱟᱹᱣ ᱨᱮᱦᱚᱸ ᱚᱱᱟ ᱫᱚ ᱵᱟᱹᱧ ᱯᱳᱥᱴ ᱜᱮᱭᱟ, ᱠᱟᱨᱚᱱ ᱚᱱᱟ ᱜᱨᱩᱯ ᱨᱮ ᱩᱫᱽᱫᱮᱥᱥᱚ ᱟᱨ ᱤᱧᱟᱹᱜ ᱩᱫᱽᱫᱮᱥᱥᱚ ᱟᱞᱟᱫᱟ ᱟᱞᱟᱫᱟ ᱜᱮᱭᱟ᱾ ᱮᱨᱯᱚᱨᱮ ᱦᱤᱡᱩᱜ ᱠᱟᱱᱟ ᱱᱚᱜᱼᱚᱭ ᱡᱮ ᱜᱨᱩᱯᱥ ᱦᱮᱡ ᱠᱟᱱᱟ, ᱱᱚᱣᱟ ᱨᱮ ᱠᱳᱰ ᱱᱟᱢᱵᱟᱨ ᱦᱩᱭᱩᱜ ᱠᱟᱱᱟ ᱥᱮᱠᱮᱱᱰ, ᱡᱚᱠᱷᱚᱱ ᱠᱳᱰ ᱱᱟᱢᱵᱟᱨ ᱦᱩᱭᱩᱜ ᱠᱟᱱᱟ +92, ᱛᱟᱨᱯᱚᱨ 10ᱴᱤ ᱠᱳᱰ ᱢᱮᱱᱟᱜᱼᱟ, ᱠᱤᱱᱛᱩ ᱟᱵᱚ ᱵᱷᱟᱨᱚᱛ ᱫᱤᱥᱚᱢ ᱨᱮ ᱠᱳᱰ ᱧᱮᱞ ᱯᱮ, +91 ᱢᱮᱱᱟᱜᱼᱟ, ᱛᱟᱨᱯᱚᱨ 10ᱴᱤ ᱱᱟᱢᱵᱟᱨ ᱢᱮᱱᱟᱜᱼᱟ, ᱡᱚᱛᱚ ᱦᱚᱲᱟᱜ ᱱᱟᱢᱵᱟᱨ ᱜᱮ ᱧᱮᱞ ᱯᱮ᱾ ᱠᱤᱱᱛᱩ ᱱᱚᱣᱟ ᱡᱚᱠᱷᱚᱱ ᱦᱤᱡᱩᱜ ᱠᱟᱱᱟ, ᱡᱚᱠᱷᱚᱱ ᱜᱩᱜᱚᱞ ᱨᱮ ᱥᱟᱨᱪ ᱠᱟᱛᱮᱧ ᱧᱮᱞ ᱠᱮᱫᱟ ᱡᱮ +92, ᱱᱚᱣᱟ ᱫᱚ ᱚᱠᱟ ᱫᱤᱥᱚᱢ ᱨᱮᱱᱟᱜ ᱱᱟᱢᱵᱟᱨ ᱠᱟᱱᱟ, ᱚᱠᱟᱴᱟᱜ ᱠᱟᱱᱴᱨᱤ ᱨᱮᱭᱟᱜ ᱠᱳᱰ ᱠᱟᱱᱟ, ᱛᱚᱠᱷᱚᱱ ᱧᱮᱞ ᱮᱫᱟ ᱯᱟᱠᱤᱥᱛᱟᱱ ᱨᱮᱭᱟᱜ ᱠᱟᱱᱟ, ᱯᱟᱠᱤᱥᱛᱟᱱ ᱨᱮᱭᱟᱜ ᱠᱳᱰ ᱠᱟᱱᱟ᱾ ᱡᱚᱠᱷᱚᱱ ᱯᱟᱠᱤᱥᱛᱟᱱ ᱨᱮ ᱡᱚᱠᱷᱚᱱ ᱜᱩᱜᱚᱞ ᱨᱮ ᱥᱟᱨᱪ ᱠᱮᱫᱟ, ᱚᱱᱠᱟ ᱜᱮ ᱟᱹᱰᱤ ᱩᱛᱟᱹᱨ ᱱᱤᱭᱩᱡᱽ ᱦᱮᱡ ᱮᱱᱟ, ᱟᱹᱰᱤ ᱩᱛᱟᱹᱨ ᱤᱭᱩᱴᱩᱵᱽ ᱵᱷᱤᱰᱤᱭᱳᱥ ᱦᱮᱡ ᱮᱱᱟ, ᱟᱹᱰᱤ ᱨᱚᱠᱚᱢ, ᱢᱟᱱᱮ ᱯᱟᱠᱤᱥᱛᱟᱱ ᱟᱵᱚ ᱠᱚ ᱪᱮᱥᱴᱟᱭᱮᱫᱟ ᱵᱷᱟᱨᱚᱛ ᱨᱮᱱ ᱡᱟᱦᱟᱸ ᱛᱤᱱᱟᱹᱜ ᱦᱳᱣᱟᱴᱥᱮᱯ ᱜᱨᱩᱯ ᱨᱮ ᱞᱤᱝᱠ ᱦᱮᱠ ᱨᱮᱭᱟᱜ ᱠᱚ ᱪᱮᱥᱴᱟᱭᱮᱫᱟ, ᱡᱟᱛᱮ ᱩᱱᱠᱩ ᱦᱚᱲ ᱠᱚ ᱦᱮᱠ ᱫᱟᱲᱮ ᱠᱚᱢᱟ᱾ ᱟᱹᱰᱤ ᱦᱚᱲ ᱥᱟᱶᱛᱮ ᱱᱚᱣᱟ ᱜᱷᱚᱴᱚᱱᱟ ᱜᱷᱚᱴᱟᱣ ᱠᱟᱱᱟ᱾ ᱮᱨᱯᱚᱨᱮ ᱜᱷᱚᱴᱚᱱᱟ ᱜᱷᱚᱴᱟᱣ ᱠᱟᱱᱟ᱾ ᱮᱨᱯᱚᱨᱮ ᱟᱨᱚ ᱢᱤᱫᱴᱟᱝ ᱱᱟᱢᱵᱟᱨ ᱛᱮ ᱢᱮᱥᱮᱡᱽ ᱦᱮᱡ ᱠᱟᱱᱟ, ᱚᱱᱟ ᱦᱚᱸᱧ ᱧᱮᱞ ᱮᱫᱟ, ᱠᱤᱱᱛᱩ ᱚᱱᱟ ᱦᱚᱸ ᱱᱟᱢᱵᱟᱨ, ᱚᱱᱟ ᱠᱟᱱᱴᱨᱤ ᱠᱳᱰ ᱟᱞᱟᱫᱟ ᱜᱮᱭᱟ᱾ ᱟᱵᱚ ᱡᱮᱢᱚᱱ +91 ᱛᱟᱨᱯᱚᱨ 10ᱴᱤ, ᱱᱚᱣᱟ ᱫᱚ ᱦᱩᱭᱩᱜ ᱠᱟᱱᱟ +96, 10ᱴᱤ ᱱᱟᱢᱵᱟᱨ ᱢᱮᱱᱟᱜᱼᱟ᱾ ᱛᱚ +96 ᱟᱵᱟᱨ ᱚᱠᱟ ᱫᱤᱥᱚᱢ ᱨᱮᱭᱟᱜ ᱱᱟᱢᱵᱟᱨ ᱠᱟᱱᱟ? ᱱᱚᱣᱟ ᱫᱚ ᱜᱩᱜᱚᱞ ᱨᱮ ᱡᱚᱠᱷᱚᱱ ᱥᱟᱨᱪ ᱠᱟᱛᱮ ᱧᱮᱞ ᱠᱮᱫᱟ, ᱱᱚᱣᱟ +96 ᱱᱟᱢᱵᱟᱨ ᱫᱚ ᱦᱩᱭᱩᱜ ᱠᱟᱱᱟ ᱤᱨᱟᱱ ᱫᱤᱥᱚᱢ ᱨᱮᱭᱟᱜ, ᱡᱟᱦᱟᱸ ᱠᱟᱱᱟ ᱯᱟᱠᱤᱥᱛᱟᱱ ᱯᱟᱥ ᱨᱮ ᱡᱟᱦᱟᱸ ᱤᱨᱟᱱ ᱢᱮᱱᱟᱜ, ᱚᱱᱟ ᱨᱮᱭᱟᱜ ᱠᱟᱱᱟ᱾ ᱛᱚ ᱩᱱᱠᱩ ᱟᱵᱚᱣᱟᱜ ᱜᱨᱩᱯᱥ ᱠᱚ ᱦᱮᱠ ᱮᱫᱟ ᱟᱨ ᱟᱵᱚᱣᱟᱜ ᱦᱳᱣᱟᱴᱥᱮᱯ ᱜᱨᱩᱯ ᱨᱮᱠᱚ ᱵᱚᱞᱚᱱ ᱠᱟᱱᱟ᱾ ᱮᱨᱯᱚᱨ ᱡᱟᱦᱟᱸ ᱛᱤᱱᱟᱹᱜ ᱜᱨᱩᱯᱥ ᱨᱮ ᱢᱮᱢᱵᱟᱨ ᱠᱚ ᱢᱮᱱᱟᱜ ᱠᱚᱣᱟ, ᱟᱯᱮ ᱴᱷᱮᱱ ᱢᱤᱫᱴᱟᱝ ᱜᱮ ᱵᱤᱱᱛᱤ, ᱵᱤᱱᱛᱤ ᱫᱚ ᱱᱤᱭᱟᱹ ᱠᱟᱱᱟ ᱡᱮ ᱟᱵᱚ, ᱤᱧ ᱡᱟᱦᱟᱸ ᱛᱤᱱᱟᱹᱜ ᱢᱮᱥᱮᱡᱽ ᱠᱚᱧ ᱧᱮᱞ ᱮᱫᱟ ᱦᱳᱣᱟᱴᱥᱮᱯ ᱜᱨᱩᱯ ᱨᱮ, ᱟᱹᱰᱤ ᱦᱚᱲ ᱧᱮᱞ ᱮᱫᱟ ᱚᱠᱚᱭ ᱯᱷᱮᱥᱵᱩᱠ ᱜᱨᱩᱯ ᱯᱮ ᱮᱢ ᱠᱮᱫᱟ, ᱤᱭᱩᱴᱩᱵᱽ ᱜᱨᱩᱯ ᱨᱮᱭᱟᱜ ᱢᱟᱱᱮ ᱞᱤᱝᱠ ᱯᱮ ᱥᱮᱭᱟᱨ ᱠᱮᱫᱟ, ᱥᱮ ᱡᱟᱦᱟᱸ ᱛᱤᱱᱟᱹᱜ ᱯᱷᱮᱥᱵᱩᱠ ᱨᱮ ᱡᱟᱦᱟᱸᱭ ᱦᱚᱲ ᱢᱮᱱᱟᱜ ᱯᱮᱭᱟ ᱩᱱᱠᱩᱣᱟᱜ ᱞᱤᱝᱠ ᱠᱚᱯᱮ ᱥᱮᱭᱟᱨ ᱮᱫᱟ᱾ ᱛᱚ ᱠᱤᱪᱷᱩ ᱦᱚᱲ ᱫᱚ ᱞᱤᱝᱠ ᱠᱚ ᱠᱞᱤᱠ ᱮᱫᱟ, ᱠᱤᱱᱛᱩ ᱵᱷᱟᱨᱚᱛ ᱨᱮᱭᱟᱜ ᱠᱷᱮᱛᱨᱮ ᱴᱷᱤᱠ ᱴᱷᱟᱠ ᱵᱟᱝ ᱪᱟᱞᱟᱜ ᱠᱟᱱᱟ, ᱧᱮᱞ ᱫᱟᱵᱚᱱ᱾ ᱱᱮᱠᱥᱴ ᱨᱮ ᱡᱚᱠᱷᱚᱡ ᱩᱱᱠᱩ ᱡᱚᱠᱷᱚᱡ ᱠᱚ ᱥᱮᱭᱟᱨ ᱮᱫᱟ, ᱩᱱᱠᱩ ᱴᱷᱤᱠ ᱱᱚᱝᱠᱟ ᱜᱮ ᱞᱤᱝᱠ ᱠᱚ ᱥᱮᱭᱟᱨᱟ᱾ ᱠᱤᱱᱛᱩ ᱡᱚᱠᱷᱚᱡ ᱞᱤᱝᱠ ᱡᱚᱠᱷᱚᱡ ᱠᱚ ᱥᱮᱭᱟᱨ ᱮᱫᱟ, ᱛᱟᱦᱞᱮ ᱡᱚᱠᱷᱚᱡ ᱯᱮ ᱚᱱᱟ ᱠᱟᱱᱴᱨᱤ ᱨᱮ ᱠᱳᱰ ᱯᱮ ᱧᱮᱞᱟ ᱡᱮ ᱚᱱᱟ ᱞᱤᱝᱠ ᱚᱠᱟ ᱠᱷᱚᱱ ᱦᱮᱡ ᱠᱟᱱᱟ, ᱚᱱᱟ ᱞᱤᱝᱠ ᱪᱮᱛᱟᱱ ᱨᱮ ᱱᱟᱢᱵᱟᱨ ᱛᱟᱦᱮᱱᱟ, ᱦᱳᱣᱟᱴᱥᱮᱯ ᱨᱮ ᱡᱮᱦᱮᱛᱩ ᱱᱟᱢᱵᱟᱨ ᱛᱟᱦᱮᱱᱟ, +91 ᱡᱩᱫᱤ ᱛᱟᱦᱮᱱᱟ ᱛᱚᱵᱮ ᱠᱞᱤᱠ, ᱵᱟᱠᱷᱟᱱ ᱟᱞᱚ ᱯᱮ ᱠᱞᱤᱠᱟ᱾ ᱪᱮᱫᱟᱜ ᱥᱮ ᱚᱱᱟ ᱫᱚ ᱵᱷᱟᱨᱚᱛ ᱨᱮᱭᱟᱜ ᱦᱩᱭ ᱫᱟᱲᱮᱭᱟᱜᱼᱟ, ᱠᱤᱱᱛᱩ +92, +96, ᱚᱱᱟ ᱠᱚ ᱢᱟᱫᱽᱫᱷᱚᱢ ᱛᱮ ᱡᱩᱫᱤ ᱞᱤᱝᱠ ᱦᱮᱡ ᱠᱟᱱᱟ, ᱛᱟᱦᱚᱞᱮ ᱚᱱᱟ ᱫᱚ ᱦᱮᱠᱤᱝ ᱨᱮᱭᱟᱜ ᱞᱤᱝᱠ ᱦᱮᱡ ᱠᱟᱱᱟ᱾ ᱡᱟᱦᱟᱸᱭ ᱡᱩᱫᱤ ᱦᱳᱣᱟᱴᱥᱮᱯ ᱜᱨᱩᱯ ᱡᱩᱫᱤ ᱦᱮᱡ ᱠᱟᱱᱟ, ᱚᱱᱟ ᱡᱩᱫᱤ ᱢᱤᱫ ᱦᱚᱲ ᱵᱚᱱ ᱞᱤᱝᱠ ᱵᱚᱱ ᱠᱞᱤᱠ ᱠᱟᱹᱭ ᱠᱟᱫᱟ, ᱛᱟᱦᱚᱞᱮ ᱡᱚᱛᱚ ᱦᱚᱲ ᱵᱚᱱ ᱦᱮᱠᱚᱜ ᱠᱟᱱᱟ, ᱢᱟᱱᱮ ᱡᱚᱛᱚ ᱦᱚᱲᱟᱜ ᱰᱤᱴᱮᱞᱥ ᱩᱱᱤ ᱧᱟᱢ ᱫᱟᱭ, ᱟᱵᱚᱣᱟᱜ ᱯᱟᱨᱥᱚᱱᱟᱞ ᱰᱤᱴᱮᱞᱥ ᱡᱚᱛᱚ ᱱᱟᱢᱵᱟᱨ ᱢᱟᱫᱽᱫᱷᱚᱢ ᱛᱮᱜᱮ ᱰᱤᱴᱮᱞᱥ ᱮ ᱧᱟᱢ ᱮᱫᱟ᱾ ᱟᱨ ᱢᱤᱫᱴᱟᱝ ᱱᱟᱢᱵᱟᱨ ᱧᱮᱞ ᱢᱮ, ᱟᱹᱰᱤ ᱦᱚᱲᱟᱜ ᱯᱟᱨᱥᱚᱱᱟᱞ ᱱᱟᱢᱵᱟᱨ ᱠᱟᱱᱟ, ᱡᱚᱛᱚ ᱡᱟᱭᱜᱟ ᱨᱮ ᱚᱠᱚᱭ ᱮᱠᱟᱣᱩᱱᱴ ᱨᱮ ᱢᱮᱱᱟᱜ ᱛᱟᱭᱟ, ᱚᱠᱚᱭ ᱯᱷᱳᱱ ᱯᱮ, ᱜᱩᱜᱩᱞ ᱯᱮ, ᱚᱱᱟ ᱛᱮᱜᱮ ᱱᱟᱢᱵᱟᱨ ᱛᱮᱜᱮ ᱡᱚᱛᱚ ᱠᱤᱪᱷᱩ ᱦᱩᱭᱩᱜᱼᱟ᱾ ᱢᱟᱱᱮ ᱡᱟᱦᱟᱸ ᱡᱟᱭᱜᱟ ᱨᱮ ᱢᱮᱱ ᱢᱮᱱ ᱡᱟᱭᱜᱟ ᱨᱮ ᱠᱤᱱᱛᱩ ᱟᱵᱚ ᱢᱳᱵᱟᱭᱤᱞ ᱱᱟᱢᱵᱟᱨ ᱮᱰ ᱢᱮᱱᱟᱜᱼᱟ, ᱛᱟᱦᱚᱞᱮ ᱢᱳᱵᱟᱭᱤᱞ ᱱᱟᱢᱵᱟᱨ ᱠᱚ ᱡᱩᱫᱤ ᱧᱟᱢ ᱵᱚᱱᱟ, ᱡᱚᱛᱚ ᱠᱤᱪᱷᱩ ᱧᱟᱢᱮᱫ ᱛᱟᱵᱚᱱᱟᱭ᱾ ᱛᱚ ᱢᱤᱫ ᱦᱚᱲ ᱠᱷᱟᱹᱛᱤᱨ ᱛᱮ ᱡᱚᱛᱚ ᱦᱚᱲᱟᱜ ᱠᱤᱱᱛᱩ ᱦᱮᱠᱤᱝᱚᱜᱼᱟ᱾ ᱛᱟᱨᱯᱚᱨᱮ ᱡᱚᱠᱷᱚᱱ ᱚᱱᱟ ᱱᱤᱭᱩᱡᱽ ᱡᱚᱠᱷᱚᱱ ᱤᱧ ᱧᱮᱞ ᱠᱮᱫᱟ, ᱱᱤᱭᱩᱡᱽ ᱨᱮ ᱟᱹᱰᱤ ᱨᱚᱠᱚᱢ ᱠᱚ ᱞᱟᱹᱭ ᱮᱫᱟ ᱡᱮ ᱟᱹᱰᱤ ᱦᱚᱲᱟᱜ ᱵᱮᱝᱠ ᱢᱟᱱᱮ ᱥᱟᱵ ᱠᱟᱱ ᱛᱟᱠᱚᱣᱟ ᱟᱨᱠᱤ, ᱚᱱᱠᱟ ᱜᱮ ᱢᱮᱥᱮᱡᱽ ᱠᱚ ᱵᱷᱮᱡᱟ ᱟᱠᱟᱫ ᱠᱚᱣᱟ, ᱟᱹᱰᱤ ᱨᱚᱠᱚᱢ ᱟᱹᱰᱤ ᱨᱚᱠᱚᱢ ᱠᱟᱛᱷᱟ, ᱴᱳᱯ ᱞᱚᱞᱤᱴᱳᱯ ᱠᱚ ᱮᱢ ᱟᱠᱟᱫ ᱠᱚᱣᱟ ᱟᱨ ᱢᱮᱥᱮᱡᱽ ᱠᱚ ᱢᱟᱱᱮ ᱠᱚ ᱵᱷᱮᱡᱟ ᱟᱠᱟᱫ ᱠᱚᱣᱟ ᱟᱨ ᱩᱱᱠᱩ ᱚᱱᱟ ᱨᱮᱠᱚ ᱯᱷᱟᱸᱥᱟᱣ ᱠᱟᱱᱟ ᱟᱨ ᱡᱚᱛᱚ ᱠᱤᱪᱷᱩ ᱠᱷᱟᱹᱞᱤ ᱠᱟᱛᱮ ᱠᱚ ᱫᱩᱲᱩᱵ ᱠᱟᱱᱟ᱾ ᱛᱚ ᱚᱱᱟ ᱛᱮᱜᱮ ᱞᱟᱹᱭᱟ ᱢᱤᱫ ᱦᱚᱲ ᱠᱷᱟᱹᱛᱤᱨ ᱛᱮ ᱡᱚᱛᱚ ᱦᱚᱲ ᱡᱮᱱᱚ ᱟᱞᱚ ᱠᱚ ᱯᱷᱟᱸᱥᱟᱜ, ᱚᱱᱟᱛᱮ ᱡᱚᱠᱷᱚᱱ ᱞᱤᱝᱠ ᱥᱮᱭᱟᱨ ᱫᱟᱯᱮ, ᱥᱮᱭᱟᱨ ᱯᱮ, ᱠᱤᱱᱛᱩ ᱚᱱᱟᱨᱮ ᱦᱳᱣᱟᱴᱥᱮᱯ ᱨᱮᱭᱟᱜ ᱠᱟᱛᱷᱟᱧ ᱞᱟᱹᱭᱫᱟ, +91 ᱡᱚᱛᱚ ᱛᱚᱵᱮ ᱚᱱᱟ ᱠᱞᱤᱠ ᱯᱮ, ᱵᱟᱠᱷᱟᱡ ᱫᱚ ᱮᱠᱫᱚᱢ ᱟᱞᱚ ᱯᱮ ᱠᱞᱤᱠᱟ, ᱢᱤᱫ ᱦᱚᱲ ᱠᱷᱟᱹᱛᱤᱨ ᱛᱮ ᱡᱚᱛᱚ ᱦᱚᱲ ᱵᱚᱱ ᱵᱚᱨᱵᱟᱫᱟ᱾ ᱛᱚ ᱱᱚᱣᱟ ᱠᱟᱛᱷᱟ ᱞᱟᱹᱭ ᱛᱟᱦᱮᱸ ᱠᱟᱱᱟ ᱡᱮ ᱤᱧ ᱢᱚᱴᱨᱮ ᱚᱥᱞᱤᱞ ᱵᱷᱤᱰᱤᱭᱳ ᱦᱮᱡ ᱠᱟᱱᱟ, ᱛᱚ ᱦᱳᱣᱟᱴᱥᱮᱯ ᱡᱟᱦᱟᱸ ᱜᱨᱩᱯ ᱨᱮ ᱡᱟᱦᱟᱸ ᱚᱥᱞᱤᱞ ᱵᱷᱤᱰᱤᱭᱳ ᱯᱳᱥᱴ ᱠᱟᱱᱟ, ᱚᱱᱟ ᱜᱨᱩᱯ ᱡᱟᱦᱟᱸ ᱠᱚ ᱮᱰ ᱠᱟᱫᱤᱧᱟ, ᱚᱱᱟ ᱜᱨᱩᱯ ᱥᱮ ᱧᱩᱛᱩᱢ ᱫᱚ ᱵᱟᱹᱧ ᱞᱟᱹᱭᱫᱟ, ᱯᱟᱨᱥᱚᱱᱟᱞ ᱠᱟᱨᱚᱱ ᱦᱩᱭᱩᱜ ᱠᱟᱱᱟ ᱤᱧ ᱫᱚ ᱵᱟᱹᱧ ᱞᱟᱹᱭᱟ, ᱵᱟᱠᱷᱟᱡ ᱫᱚ ᱛᱤᱸᱜᱩ ᱛᱤᱸᱜᱩ ᱩᱱᱤ ᱦᱚᱸ ᱞᱟᱡᱟᱣ ᱯᱟᱲᱟᱜᱼᱟᱭ ᱥᱮ, ᱞᱟᱡᱟᱣ ᱯᱟᱲᱟᱜ ᱚᱱᱟ ᱜᱨᱩᱯ ᱨᱮ ᱡᱮ ᱱᱤᱛᱚᱜ᱾ ᱛᱚ ᱪᱟᱞᱟᱜ ᱪᱟᱞᱟᱜ ᱛᱮ ᱱᱚᱣᱟ ᱜᱮ ᱞᱟᱹᱭᱟ, ᱢᱤᱫᱴᱟᱝ ᱤᱭᱩᱴᱩᱵᱽ ᱪᱮᱱᱮᱞ ᱡᱮᱦᱮᱛᱩᱧ ᱵᱷᱩᱲᱤ ᱠᱮᱫᱟ, ᱛᱚ ᱚᱱᱟ ᱴᱮᱠᱱᱤᱠᱮᱞ ᱵᱤᱥᱚᱭ ᱛᱮ ᱠᱤᱪᱷᱩ ᱵᱷᱤᱰᱤᱭᱳᱥ ᱠᱚᱧ ᱟᱯᱞᱳᱰ ᱜᱮᱭᱟ᱾ ᱛᱚ ᱦᱳᱣᱟᱴᱥᱮᱯ ᱜᱨᱩᱯ ᱨᱮᱱ ᱡᱟᱦᱟᱸ ᱛᱤᱱᱟᱹᱜ ᱦᱚᱲ ᱢᱮᱱᱟᱜ ᱯᱮᱭᱟ, ᱦᱳᱣᱟᱴᱥᱮᱯ ᱯᱮ ᱵᱮᱵᱚᱦᱟᱨ ᱜᱮᱭᱟ, ᱡᱚᱛᱚ ᱦᱚᱲ ᱴᱩ ᱥᱴᱮᱯ ᱵᱷᱮᱨᱤᱯᱷᱤᱠᱮᱥᱚᱱ ᱯᱮ ᱠᱚᱨᱟᱣ ᱠᱟᱜᱼᱟ᱾ Two step verification, two step verification ᱦᱩᱭᱩᱜ ᱠᱟᱱᱟ ᱮᱠᱟᱣᱩᱱᱴ ᱥᱮᱴᱤᱝ ᱯᱮ ᱪᱟᱞᱟᱜᱼᱟ, ᱡᱚᱠᱷᱚᱱ ᱥᱮᱴᱤᱝ ᱯᱮ ᱪᱟᱞᱟᱜᱼᱟ ᱵᱟᱝ, ᱚᱸᱰᱮ ᱮᱠᱟᱣᱩᱱᱴ ᱥᱮᱴᱤᱝ ᱢᱮᱱᱛᱮ ᱚᱯᱥᱮᱱ ᱢᱮᱱᱟᱜᱼᱟ᱾ ᱚᱱᱟ ᱮᱠᱟᱣᱩᱱᱴ ᱥᱮᱴᱤᱝ ᱨᱮ ᱡᱚᱠᱷᱚᱱ ᱯᱮ ᱪᱟᱞᱟᱜᱼᱟ, ᱛᱚᱠᱷᱚᱱ ᱜᱮ ᱴᱩ ᱥᱴᱮᱯ ᱵᱷᱮᱨᱤᱯᱷᱤᱠᱮᱥᱚᱱ ᱢᱮᱱᱛᱮ ᱚᱯᱥᱮᱱ ᱦᱤᱡᱩᱜᱼᱟ᱾ ᱴᱩ ᱥᱴᱮᱯ ᱵᱷᱮᱨᱤᱯᱷᱤᱠᱮᱥᱚᱱ ᱪᱮᱫ, ᱚᱸᱰᱮ ᱡᱚᱠᱷᱚᱱ ᱯᱮ ᱠᱞᱤᱠᱟ, ᱠᱞᱤᱠ ᱞᱮᱠᱷᱟᱡ ᱜᱮ ᱢᱟᱱᱮ ᱚᱸᱰᱮ ᱠᱤᱱᱛᱩ ᱪᱷᱚᱴᱤ, ᱪᱷᱚ ᱚᱝᱠᱚ ᱨᱮᱭᱟᱜ ᱯᱟᱥᱣᱟᱨᱰ ᱮ ᱠᱷᱚᱡᱟ, ᱪᱷᱚ ᱚᱝᱠᱚ ᱨᱮᱭᱟᱜ ᱯᱟᱥᱣᱟᱨᱰ᱾ ᱚᱱᱟ ᱯᱟᱥᱣᱟᱨᱰ ᱱᱤᱡᱮᱨ ᱤᱪᱪᱷᱟᱹ ᱢᱚᱛᱚ ᱯᱮ ᱮᱢᱟ, ᱛᱟᱨᱯᱚᱨᱮ ᱤᱢᱮᱞ ᱟᱭᱰᱤ ᱠᱷᱚᱡᱟᱭ᱾ ᱤᱢᱮᱞ ᱟᱭᱰᱤ ᱮᱢ ᱠᱟᱛᱮ ᱡᱚᱠᱷᱚᱡ ᱟᱯᱮ ᱠᱚᱱᱯᱷᱟᱨᱢ ᱟᱯᱮ, ᱤᱱᱟᱹᱠᱷᱟᱱ ᱪᱤᱠᱟᱹ, ᱚᱱᱟ ᱮᱢ ᱞᱮᱠᱷᱟᱱ ᱪᱤᱠᱟᱹᱜᱼᱟ? ᱚᱱᱟ ᱮᱢ ᱞᱮᱠᱷᱟᱡ ᱢᱟᱱᱮ ᱡᱟᱦᱟᱸᱭ ᱦᱚᱭᱛᱳ ᱟᱢᱟᱜ ᱦᱳᱣᱟᱴᱥᱮᱯ ᱵᱮᱵᱚᱦᱟᱨ ᱨᱮᱭᱟᱜ ᱪᱮᱥᱴᱟᱭᱟ, ᱟᱢᱟᱜ ᱱᱟᱢᱵᱟᱨ ᱛᱮ ᱟᱢᱟᱜ ᱞᱚᱜᱤᱱ ᱥᱮ ᱦᱮᱠᱤᱝ ᱨᱮᱭᱟᱜ ᱪᱮᱥᱴᱟᱭᱟ, ᱩᱱᱤ ᱪᱮᱛᱟᱱ ᱨᱮ ᱱᱚᱣᱟ ᱠᱳᱰ ᱦᱤᱡᱩᱜᱼᱟ᱾ ᱢᱟᱱᱮ ᱩᱱᱤ ᱚᱱᱟ ᱡᱮᱢᱚᱱ ᱟᱵᱚ ᱡᱮᱢᱚᱱ ᱮᱯᱥ ᱨᱮ ᱡᱮᱢᱚᱱ ᱞᱚᱠ ᱵᱚᱱ ᱵᱟᱹᱭᱥᱟᱹᱣ ᱠᱟᱜᱼᱟ ᱥᱮ ᱢᱳᱵᱟᱭᱤᱞ ᱨᱮᱵᱚᱱ ᱞᱚᱠ ᱵᱟᱹᱭᱥᱟᱹᱣ ᱠᱟᱜᱼᱟ, ᱞᱚᱠ ᱵᱷᱩᱲᱤ ᱢᱮ ᱛᱚᱵᱮ ᱵᱷᱤᱛᱤᱨ ᱨᱮᱢ ᱵᱚᱞᱚ ᱫᱟᱲᱮᱭᱟᱜᱼᱟ᱾ ᱚᱱᱟ ᱯᱟᱨᱴᱥ ᱤᱭᱟᱹ ᱫᱚ ᱦᱳᱣᱟᱴᱥᱮᱯ ᱨᱮᱭᱟᱜ ᱯᱟᱨᱥᱚᱱᱟᱞ ᱯᱟᱥᱣᱟᱨᱰ ᱠᱟᱱᱟ᱾ ᱯᱟᱨᱥᱚᱱᱟᱞ ᱡᱚᱠᱷᱚᱡ ᱜᱮ ᱚᱱᱟ ᱮᱯᱥ ᱨᱮ ᱞᱚᱜᱤᱱᱚᱜ ᱪᱮᱥᱴᱟᱭᱟ, ᱚᱱᱟ ᱜᱮ ᱯᱟᱥᱣᱟᱨᱰ ᱮ ᱥᱳᱭᱟ, ᱡᱮ ᱪᱷᱚ ᱚᱝᱠᱚ ᱨᱮᱭᱟᱜ ᱯᱟᱥᱣᱟᱨᱰ ᱮᱢ ᱢᱮ, ᱛᱚᱵᱮ ᱱᱚᱣᱟ ᱮᱯᱥ ᱮᱢ ᱵᱷᱩᱲᱤ ᱫᱟᱲᱮᱭᱟᱜᱼᱟ᱾ ᱛᱚ ᱢᱟ ᱛᱟᱦᱞᱮ ᱟᱨᱚ ᱦᱤᱡᱩᱜᱼᱟ ᱱᱮᱠᱥᱴ ᱵᱷᱤᱰᱤᱭᱳ ᱛᱮ ᱱᱚᱝᱠᱟᱱᱟᱜ ᱠᱷᱚᱵᱚᱨ ᱧᱟᱢ, ᱟᱨᱚ ᱦᱤᱡᱩᱜᱼᱟ ᱱᱮᱠᱥᱴ ᱵᱷᱤᱰᱤᱭᱳ ᱛᱮ᱾